ᱞᱟᱦᱟᱛᱮ ᱡᱟᱦᱟᱸ ᱞᱮᱠᱟ ᱠᱚ ᱮᱱᱮᱡ ᱥᱮᱨᱮᱧᱮᱫ ᱛᱟᱦᱮᱸᱫ, ᱯᱚᱨᱤᱵᱚᱨᱛᱚᱱ ᱫᱚ ᱫᱚᱢᱮ ᱜᱮ ᱦᱮᱡ ᱟᱠᱟᱱᱟ ᱱᱮᱛᱟᱨ ᱫᱚ᱾ ᱥᱮᱫᱟᱭ ᱪᱮᱫ ᱞᱮᱠᱟ ᱛᱟᱦᱮᱸ ᱠᱟᱱᱟ? ᱫᱟᱫᱟ ᱛᱟᱠᱚ ᱥᱮ ᱵᱟᱵᱟ ᱛᱟᱠᱚ ᱡᱩᱫᱤ ᱛᱩᱢᱫᱟᱜ ᱴᱟᱢᱟᱠ ᱠᱚ ᱨᱩᱭᱮᱫ ᱛᱟᱦᱮᱸᱫ, ᱵᱤᱴᱤ ᱛᱟᱠᱚ, ᱜᱚᱜᱚ ᱛᱟᱠᱚ, ᱢᱮᱱᱫᱚ ᱥᱟᱱᱟᱢ ᱢᱤᱫ ᱴᱷᱮᱱ ᱵᱚᱱ ᱮᱱᱮᱡ ᱠᱟᱱ ᱛᱟᱦᱮᱸᱫ᱾ ᱟᱵᱚᱣᱟᱜ ᱨᱟᱹᱥᱠᱟᱹ ᱫᱚᱠᱚ ᱢᱮᱱᱟ ᱯᱷᱮᱢᱮᱞᱤ ᱨᱟᱹᱥᱠᱟᱹ ᱠᱟᱱᱟ᱾ ᱛᱚᱵᱮ ᱱᱮᱛᱟᱨ ᱡᱟᱦᱟᱸ ᱞᱮᱠᱟ ᱠᱚ ᱮᱱᱮᱡ ᱠᱟᱱ ᱛᱟᱵᱚᱱᱟ, ᱱᱮᱛᱟᱨ ᱫᱚ ᱯᱷᱮᱢᱮᱞᱤ ᱨᱟᱹᱥᱠᱟᱹ ᱫᱚ ᱵᱟᱝ ᱠᱟᱱᱟ᱾ ᱱᱚᱰᱮ ᱡᱟᱦᱟᱸ ᱛᱤᱱᱟᱹᱜ ᱟᱵᱚᱨᱮᱱ ᱢᱮᱱᱟᱜ ᱟᱠᱟᱫ ᱠᱚ, ᱡᱟᱦᱟᱸᱭ ᱟᱵᱚᱨᱮᱱ ᱢᱟᱢᱟ ᱜᱚ ᱛᱟᱠᱚ ᱢᱮᱱᱟᱜ ᱟᱠᱟᱫ ᱠᱚ, ᱫᱩᱫᱩ ᱜᱚ ᱛᱟᱠᱚ ᱢᱮᱱᱟᱜ ᱟᱠᱟᱫ ᱠᱚ, ᱱᱩᱠᱩᱣᱟᱜ ᱦᱚᱸ ᱤᱪᱪᱷᱟᱹ ᱢᱮᱱᱟᱜ ᱟᱠᱟᱫᱟ, ᱜᱚᱲᱚᱢ ᱠᱩᱲᱤ ᱥᱮ ᱜᱚᱲᱚᱢ ᱠᱚᱲᱟ ᱥᱚᱸᱜᱮ ᱤᱧ ᱮᱱᱮᱡᱼᱟ, ᱜᱚᱴᱟ ᱧᱤᱫᱟᱹᱧ ᱨᱟᱹᱥᱠᱟᱹ ᱡᱚᱝᱚᱜᱼᱟ᱾ ᱢᱮᱱᱠᱷᱟᱱ ᱵᱟᱠᱚ ᱮᱱᱮᱡ ᱮᱫᱟ᱾ ᱪᱮᱫᱟᱜ ᱵᱟᱠᱚ ᱮᱱᱮᱡ ᱮᱫᱟ? ᱚᱱᱟ ᱫᱚ ᱵᱚᱛᱚᱨ ᱛᱮ᱾ ᱱᱮᱛᱟᱨᱟᱜ ᱮᱱᱮᱡ ᱫᱚ ᱱᱚᱝᱠᱟ ᱥᱤᱥᱴᱮᱢ ᱨᱮᱠᱚ ᱟᱹᱜᱩ ᱟᱠᱟᱫᱟ, ᱛᱟᱞᱟᱨᱮ ᱡᱩᱫᱤ ᱢᱤᱫᱴᱮᱱ ᱵᱩᱲᱦᱤ ᱠᱚ ᱥᱟᱵᱮᱭᱟ, ᱥᱮᱛᱟᱜ ᱛᱮᱫᱚ ᱯᱮ ᱧᱮᱞᱮᱭᱟ ᱩᱱᱤ ᱫᱚᱠᱚ ᱚᱨ ᱜᱚᱡ ᱟᱠᱟᱫᱮᱭᱟ᱾ ᱦᱮᱸ ᱪᱮ? ᱱᱮᱛᱟᱨᱟᱜ ᱥᱮᱨᱮᱧ ᱫᱚ ᱦᱟᱸᱜ ᱱᱚᱜᱼᱚ ᱱᱚᱝᱠᱟ ᱟᱠᱟᱱ ᱛᱟᱵᱚᱱᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱝᱠᱟ ᱵᱟᱹᱵᱩ ᱢᱟᱹᱭ ᱛᱟᱠᱚ ᱪᱮᱫᱟᱜ ᱠᱚ ᱮᱱᱮᱡᱮᱜᱼᱟ? ᱚᱱᱟ ᱨᱮᱱᱟᱜ ᱦᱚᱸ ᱠᱟᱨᱚᱱ ᱢᱮᱱᱟᱜ ᱟᱠᱟᱫᱟ᱾ ᱥᱮᱫᱟᱭ ᱱᱚᱝᱠᱟ ᱵᱟᱠᱚ ᱮᱱᱮᱡ ᱛᱟᱦᱮᱸᱫ, ᱱᱮᱛᱟᱨ ᱪᱮᱫᱟᱜ ᱠᱚ ᱮᱱᱮᱡᱮᱫ ᱛᱟᱵᱚᱱᱟ? ᱠᱟᱛᱷᱟ ᱫᱚ ᱦᱩᱭᱩᱜ ᱠᱟᱱᱟ, ᱱᱮᱛᱟᱨᱟᱜ ᱥᱮᱨᱮᱧ ᱜᱮᱠᱚ ᱚᱱᱠᱟᱣ ᱟᱠᱟᱫᱟ, ᱡᱟᱦᱟᱸ ᱦᱚᱛᱮᱡ ᱛᱮ ᱵᱟᱹᱵᱩ ᱢᱟᱹᱭ ᱛᱟᱠᱚ ᱫᱚ ᱚᱱᱠᱟ ᱠᱚ ᱮᱱᱮᱡᱮᱫ ᱛᱟᱵᱚᱱᱟ᱾ ᱠᱤᱪᱷᱩ ᱠᱤᱪᱷᱩ ᱥᱮᱨᱮᱧ ᱢᱮᱱᱟᱜ ᱟᱠᱟᱫᱟ, ᱢᱤᱫᱴᱮᱱ ᱠᱩᱲᱤ ᱜᱤᱫᱽᱨᱟᱹ ᱟᱡ ᱵᱟᱵᱟ ᱴᱷᱮᱡ ᱫᱩᱲᱩᱵ ᱠᱟᱛᱮ ᱵᱟᱭ ᱟᱸᱡᱚᱢ ᱫᱟᱲᱮᱭᱟᱜᱼᱟ᱾ ᱠᱤᱪᱷᱩ ᱠᱤᱪᱷᱩ ᱥᱮᱨᱮᱧ ᱦᱚᱸ ᱢᱮᱱᱟᱜ ᱟᱠᱟᱫᱟ, ᱢᱤᱫᱴᱮᱱ ᱠᱚᱲᱟ ᱜᱤᱫᱽᱨᱟᱹ ᱟᱡ ᱜᱚᱜᱚ ᱴᱷᱮᱱ ᱫᱩᱲᱩᱵ ᱠᱟᱛᱮ ᱵᱟᱭ ᱟᱸᱡᱚᱢ ᱫᱟᱲᱮᱭᱟᱜᱼᱟ᱾ ᱟᱫᱚ ᱪᱮᱫ ᱞᱮᱠᱟᱱᱟᱜ ᱱᱮᱛᱟᱨ ᱧᱮᱞ ᱯᱮ, ᱥᱮᱨᱮᱧ ᱨᱮ ᱯᱚᱨᱤᱵᱚᱨᱛᱚᱱ ᱦᱮᱡ ᱮᱱ ᱛᱟᱵᱚᱱᱟ᱾ ᱞᱟᱦᱟ ᱪᱮᱫ ᱞᱮᱠᱟ ᱛᱟᱦᱮᱸ ᱠᱟᱱᱟ, ᱱᱮᱛᱟᱨ ᱪᱮᱫ ᱞᱮᱠᱟ ᱛᱟᱦᱮᱸ ᱠᱟᱱᱟ᱾ ᱞᱟᱦᱟ ᱛᱮᱱᱟᱝ ᱢᱤᱫᱴᱮᱱ ᱥᱮᱨᱮᱧ, ᱢᱟᱨᱮ ᱥᱮᱨᱮᱧ, ᱟᱹᱰᱤ ᱢᱟᱨᱮᱭᱟᱜ ᱠᱟᱱᱟ, ᱱᱟᱥᱮᱱᱟᱜ ᱤᱧ ᱞᱟᱹᱭᱫᱟ, ᱞᱚᱠᱠᱷᱚᱱ ᱢᱩᱨᱢᱩᱣᱟᱜ ᱥᱮᱨᱮᱧ, ᱦᱮᱸ ᱪᱮ? ᱪᱮᱫ ᱞᱮᱠᱟᱭ ᱢᱮᱱᱮᱜᱼᱟ? ᱱᱚᱝᱠᱟ ᱥᱮᱨᱮᱧ ᱛᱟᱞᱟᱛᱮᱭ ᱢᱮᱱ ᱟᱠᱟᱜᱼᱟ, ᱢᱮᱱᱫᱟᱭ, "ᱟᱸᱜᱤᱨ ᱤᱫᱤ ᱢᱤᱭᱟᱹᱧ ᱜᱳᱨᱤ, ᱟᱨᱮ ᱫᱚᱨᱭᱟ ᱵᱷᱤᱛᱤᱨ ᱵᱷᱤᱛᱤᱨ ᱛᱮ, ᱫᱩᱞᱟᱹᱲᱤ ᱡᱟᱦᱟᱡᱽ ᱜᱟᱹᱰᱤ ᱛᱮ᱾" ᱛᱤᱱᱟᱹᱜ ᱱᱟᱯᱟᱭ ᱥᱮᱨᱮᱧ᱾ ᱟᱨ ᱱᱮᱛᱟᱨ ᱫᱚ ᱪᱮᱫ ᱞᱮᱠᱟ ᱠᱚ ᱥᱮᱨᱮᱧ ᱮᱫᱟ? ᱱᱮᱛᱟᱨ ᱫᱚ ᱱᱚᱝᱠᱟᱱᱟᱜ ᱫᱚ ᱵᱟᱹᱱᱩᱜᱼᱟ᱾ ᱱᱮᱛᱟᱨ ᱫᱚ ᱱᱚᱜᱼᱚ ᱱᱚᱝᱠᱟ, "ᱮᱭᱟ ᱵᱟᱹᱵᱩᱭ ᱛᱤᱸᱜᱩ ᱟᱠᱟᱱᱟ ᱨᱚᱠ ᱨᱚᱠᱚ᱾" ᱥᱮᱨᱮᱧ ᱦᱟᱸᱜ ᱟᱸᱡᱚᱢ ᱯᱮ, ᱟᱞᱚ ᱯᱮ ᱢᱮᱱᱟ ᱵᱟᱵᱞᱩ ᱫᱟ ᱩᱞᱴᱟᱹ ᱩᱞᱴᱟᱹᱭ ᱞᱟᱹᱭᱫᱟ᱾ ᱱᱚᱣᱟ ᱠᱚ ᱥᱮᱨᱮᱧ ᱟᱯᱮ ᱯᱮ ᱟᱸᱡᱚᱢ ᱟᱠᱟᱜᱼᱟ, ᱦᱮᱸ ᱪᱮ? ᱪᱮᱫ ᱞᱮᱠᱟ? "ᱦᱮᱭᱟ ᱵᱟᱹᱵᱩᱭ ᱛᱤᱸᱜᱩ ᱟᱠᱟᱱᱟ ᱨᱚᱠ ᱨᱚᱠᱚ, ᱮᱱᱟ ᱢᱟᱹᱭᱮ ᱩᱥᱟᱹᱫ ᱟᱠᱟᱱᱟ ᱯᱚᱠᱚ ᱯᱚᱠᱚ᱾" ᱢᱮᱱᱫᱟᱭ, "ᱮ ᱦᱮ ᱵᱟᱞᱟᱧ ᱴᱚᱯᱟ ᱴᱚᱯ, ᱢᱟᱥᱮ ᱦᱮ ᱵᱟᱞᱟᱧ ᱴᱚᱯᱟ ᱴᱚᱯ, ᱴᱚᱯᱟ ᱴᱚᱯ, ᱠᱚᱦᱚᱸᱫᱟ ᱟᱨ ᱠᱩᱦᱩᱸᱫᱤ ᱫᱚᱵᱚᱱ ᱯᱮᱲᱟ ᱠᱟᱹᱠᱤ᱾" ᱟᱫᱚ ᱢᱟ ᱞᱟᱹᱭ ᱯᱮ, ᱱᱚᱣᱟ ᱥᱮᱨᱮᱧ ᱨᱮᱫᱚ ᱚᱠᱟ ᱞᱮᱠᱟ ᱠᱚ ᱮᱱᱮᱡᱼᱟ? ᱟᱨ ᱥᱟᱱᱛᱟᱲ ᱮᱱᱮᱡ ᱥᱮ ᱨᱟᱹᱥᱠᱟᱹ ᱥᱮᱨᱮᱧ ᱫᱚ ᱱᱚᱝᱠᱟᱱ ᱡᱤᱱᱤᱥ ᱠᱟᱱᱟ, ᱟᱵᱚ ᱡᱚᱠᱷᱚᱱ ᱵᱚ ᱨᱟᱹᱥᱠᱟᱹᱜᱼᱟ, ᱥᱚᱨᱚᱜᱽᱯᱩᱨᱤ ᱠᱷᱚᱱ, ᱢᱮᱱᱫᱚ ᱪᱮᱛᱟᱱ ᱫᱤᱥᱚᱢ ᱠᱷᱚᱱ ᱞᱟᱛᱟᱨ ᱫᱤᱥᱚᱢ ᱛᱮ ᱵᱚᱸᱜᱟ ᱵᱩᱨᱩ ᱛᱚᱲᱮ ᱥᱩᱛᱟᱹᱢ ᱛᱮᱠᱚ ᱟᱬᱜᱚᱱ ᱠᱟᱱ ᱛᱟᱦᱮᱸᱫ ᱢᱟᱹᱱᱢᱤ ᱨᱩᱯ ᱛᱮ ᱨᱟᱹᱥᱠᱟᱹᱜ ᱞᱟᱹᱜᱤᱫ᱾ ᱱᱮᱛᱟᱨ ᱫᱚ ᱵᱟᱠᱚ ᱟᱬᱜᱚᱱᱟ, ᱱᱚᱜᱼᱚ ᱱᱚᱝᱠᱟ ᱵᱚᱱ ᱥᱮᱨᱮᱧᱮᱫ ᱠᱟᱱ᱾ ᱟᱪᱪᱷᱟ, ᱱᱚᱣᱟ ᱠᱚᱢᱟ ᱛᱚᱵᱩ ᱜᱟᱱᱚᱜ ᱠᱟᱱ ᱜᱮ, ᱟᱨᱚ ᱪᱮᱫ ᱞᱮᱠᱟ? ᱢᱮᱱᱫᱟ, "ᱵᱟᱲᱜᱮ ᱞᱟᱛᱟᱨ ᱨᱮ ᱥᱟᱸᱜᱟᱛ ᱟᱞᱚᱢ ᱨᱟᱴᱟᱯᱟ᱾" ᱥᱮᱨᱮᱧ ᱟᱸᱡᱚᱢ ᱯᱮ᱾ ᱢᱮᱱᱫᱟ, ᱵᱟᱲᱜᱮ ᱞᱟᱛᱟᱨ, 2026, 27 ᱨᱮᱫᱚ ᱯᱮ ᱧᱮᱞᱟ ᱠᱩᱰᱟᱹᱢ ᱨᱮᱠᱚ ᱨᱟᱴᱯᱟᱴᱟ᱾ ᱦᱤᱡᱩᱜ ᱠᱟᱱᱟ, ᱦᱤᱡᱩᱜ ᱠᱟᱱᱟ᱾ ᱤᱧᱟᱹᱜ ᱠᱟᱛᱷᱟ ᱫᱚ ᱵᱟᱝ᱾ ᱟᱪᱪᱷᱟ, ᱱᱚᱣᱟ ᱫᱚ ᱱᱟᱦᱚᱭ ᱟᱵᱚ ᱥᱮᱱᱟᱜ ᱠᱟᱱᱟ᱾ ᱮᱱᱟᱱ ᱨᱮᱜᱮᱧ ᱞᱟᱹᱭ ᱟᱠᱟᱫᱟ, ᱤᱧ ᱫᱚ ᱫᱩᱢᱠᱟ ᱫᱤᱥᱚᱢ ᱦᱚᱲ ᱛᱟᱞᱟᱨᱮ ᱢᱮᱱᱟᱜ ᱟᱠᱟᱫᱤᱧᱟ᱾ ᱟᱫᱚ ᱯᱮ ᱢᱮᱱᱟ, "ᱵᱟᱵᱞᱩ ᱫᱟ, ᱫᱩᱢᱠᱟ ᱫᱤᱥᱚᱢ ᱥᱮᱫ ᱫᱚ ᱪᱮᱫ ᱱᱟᱯᱟᱭ ᱱᱟᱯᱟᱭ ᱠᱚ ᱥᱮᱨᱮᱧᱟ?" ᱵᱟᱝ, ᱚᱱᱛᱮ ᱦᱚᱸᱠᱚ ᱫᱟᱜᱟ ᱵᱟᱹᱡ ᱪᱟᱵᱟᱣ ᱟᱠᱟᱱᱟ᱾ ᱚᱱᱛᱮ ᱫᱚ ᱪᱮᱫ ᱞᱮᱠᱟ ᱠᱚ ᱯᱚᱨᱤᱵᱚᱨᱛᱚᱱ ᱟᱠᱟᱫᱟ? ᱚᱱᱛᱮ ᱫᱚ ᱱᱚᱜᱼᱚ ᱱᱚᱝᱠᱟ ᱠᱚ ᱥᱮᱨᱮᱧᱮᱜᱼᱟ᱾ ᱢᱮᱱᱫᱟ, "ᱜᱩᱦᱩᱢ ᱫᱤᱯᱤᱞ ᱫᱤᱯᱤᱞ ᱛᱮ, ᱟᱨᱮ ᱰᱟᱸᱰᱟ ᱛᱮᱧᱟᱝ ᱦᱟᱹᱥᱩᱭᱤᱫᱤᱧ ᱠᱟᱱ᱾" ᱦᱮᱸ ᱪᱮ? ᱦᱟᱱᱛᱮ ᱫᱚ ᱪᱮᱫ ᱮ ᱢᱮᱱᱫᱟ? ᱦᱟᱱᱛᱮ ᱫᱚᱭ ᱢᱮᱱᱮᱜᱼᱟ, ᱢᱮᱱᱫᱟ, "ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱱᱤᱧ ᱢᱮ᱾" ᱢᱮᱱᱫᱟ, "ᱪᱮᱫᱟᱜ ᱛᱮᱧᱟᱝ ᱢᱚᱪᱟᱢ ᱵᱮᱫᱤᱧ ᱠᱟᱱ?" ᱢᱟᱱᱮ, ᱟᱯᱮ ᱫᱚᱯᱮ ᱨᱟᱹᱥᱠᱟᱹᱭᱮᱱᱟ, ᱢᱮᱱᱠᱷᱟᱱ ᱥᱮᱨᱮᱧ ᱵᱷᱤᱛᱨᱤ ᱨᱮᱫᱚ ᱵᱟᱯᱮ ᱵᱚᱞᱚ ᱞᱮᱱᱟ᱾ ᱢᱮᱱᱫᱟᱭ, "ᱜᱩᱦᱩᱢ ᱫᱤᱯᱤᱞ ᱫᱤᱯᱤᱞ ᱛᱮ ᱰᱟᱸᱰᱟ ᱛᱮᱧᱟᱝ ᱦᱟᱹᱥᱩᱭᱤᱫᱤᱧ ᱠᱟᱱ᱾" ᱫᱤᱯᱤᱞ ᱛᱮᱫᱚ ᱞᱟᱦᱟ ᱫᱚ ᱰᱟᱸᱰᱟ ᱫᱚ ᱵᱟᱝ, ᱦᱚᱴᱚᱜ ᱦᱟᱹᱥᱩᱣᱟ᱾ ᱡᱟᱦᱟᱸᱭ ᱠᱩᱲᱤᱭ ᱥᱮᱨᱮᱧ ᱟᱠᱟᱫᱼᱟ, ᱛᱟᱨ ᱢᱟᱱᱮ ᱩᱱᱤᱭᱟᱜ ᱫᱚ ᱰᱟᱸᱰᱟ ᱫᱚ ᱠᱮᱴᱮᱡ ᱜᱮᱛᱟᱭᱟ, ᱦᱚᱴᱚᱜ ᱜᱮ ᱞᱟᱹᱵᱤᱫ ᱜᱮᱛᱟᱭᱟ᱾ ᱚᱸᱰᱮ ᱫᱷᱟᱹᱨᱤᱡ ᱫᱚ ᱴᱷᱤᱠ ᱮᱱᱟ᱾ ᱦᱟᱱᱛᱮ ᱫᱚ ᱪᱮᱫ ᱮ ᱢᱮᱱᱫᱟᱭ? ᱢᱮᱱᱫᱟ, "ᱢᱟᱥᱮ ᱛᱮᱧᱟᱝ ᱤᱧ ᱫᱤᱫᱤ ᱞᱮᱠᱟ ᱛᱮᱧᱟᱝ ᱰᱟᱸᱰᱟ ᱛᱮᱧᱟᱝ ᱞᱤᱱᱤᱧ ᱢᱮ᱾" ᱢᱮᱱᱫᱟ, "ᱪᱮᱫᱟᱜ ᱛᱮᱧᱟᱝ ᱢᱚᱪᱟᱢ ᱵᱮᱫᱤᱧ ᱠᱟᱱ?" ᱟᱫᱚᱧ ᱢᱮᱱᱟ, "ᱮ ᱢᱟᱹᱭ, ᱮ ᱢᱟᱹᱭ, ᱟᱢ ᱛᱮᱧᱟᱝ ᱟᱢ ᱫᱟᱹᱭᱟᱜ ᱰᱟᱸᱰᱟᱭ ᱞᱤᱱ ᱟᱠᱟᱫᱟ, ᱟᱢ ᱫᱚ ᱪᱤᱠᱟᱢ ᱵᱟᱲᱟᱭ ᱠᱮᱫᱟ? ᱦᱮᱸ ᱥᱮ ᱵᱟᱝ? ᱛᱟᱨ ᱢᱟᱱᱮ ᱡᱚᱠᱷᱚᱱ ᱟᱢ ᱫᱟᱹᱭ ᱟᱨ ᱛᱮᱧᱟᱝ ᱛᱟᱹᱠᱤᱱ ᱠᱤᱱ ᱜᱤᱛᱤᱡ ᱠᱚᱜ ᱠᱟᱱᱟ, ᱟᱢ ᱫᱚ ᱡᱟᱱᱞᱟ ᱛᱮᱢ ᱩᱭᱩᱝ ᱮᱫ ᱠᱤᱱᱟ, ᱵᱟᱝᱟ? ᱦᱮᱸ? ᱦᱳᱭ᱾ ᱛᱟᱨ ᱢᱟᱱᱮ ᱱᱮᱛᱟᱨᱟᱜ ᱥᱮᱨᱮᱧ ᱫᱚᱠᱚ ᱱᱚᱜᱼᱚ ᱱᱚᱝᱠᱟ ᱠᱮᱫ ᱛᱟᱵᱚᱱᱟ᱾ ᱟᱫᱚ ᱢᱟ ᱟᱯᱮ ᱜᱮ ᱞᱟᱹᱭ ᱯᱮ, ᱵᱚᱸᱜᱟ ᱵᱩᱨᱩ ᱠᱚ ᱦᱤᱡᱩᱜᱼᱟ? ᱵᱟᱠᱚ ᱦᱤᱡᱩᱜᱼᱟ, ᱡᱚᱛᱚ ᱠᱚ ᱫᱟᱹᱲ ᱛᱟᱵᱟ᱾ ᱵᱚᱸᱜᱟ ᱵᱩᱨᱩ ᱠᱚ ᱢᱮᱱᱟ, "ᱢᱟ ᱟᱯᱮ ᱜᱮ ᱞᱤᱱᱚᱜ ᱯᱮ, ᱟᱞᱮ ᱫᱚᱞᱮ ᱫᱟᱹᱲᱮᱜᱼᱟ᱾" ᱦᱮᱸ ᱪᱮ? ᱟᱫᱚ ᱤᱧ ᱫᱩᱧ ᱢᱮᱱᱟ, ᱯᱚᱨᱤᱵᱚᱨᱛᱚᱱ ᱡᱩᱜᱽ ᱠᱟᱱ ᱛᱟᱵᱚᱱᱟ᱾ ᱢᱟᱹᱱᱢᱤ ᱞᱟᱦᱟ ᱛᱮᱠᱚ ᱛᱟᱲᱟᱢᱮᱫ ᱛᱟᱦᱮᱸᱫ, ᱤᱱᱟᱹ ᱛᱟᱭᱚᱢ ᱥᱟᱭᱠᱮᱞ, ᱢᱚᱴᱚᱨ ᱥᱟᱭᱠᱮᱞ, ᱛᱟᱨᱯᱚᱨ ᱟᱨᱚ ᱪᱮᱫ ᱠᱚᱪᱚ ᱦᱮᱡ ᱮᱱᱟ᱾ ᱯᱚᱨᱤᱵᱚᱨᱛᱚᱱ ᱫᱚᱨᱠᱟᱨ ᱠᱟᱱᱟ, ᱢᱮᱱᱠᱷᱟᱱ ᱞᱤᱱ ᱞᱤᱱ ᱫᱚ ᱵᱟᱝ ᱠᱟᱱᱟ᱾ ᱦᱮᱸ ᱥᱮ ᱵᱟᱝ? ᱦᱳᱭ, ᱦᱳᱭ᱾ ᱟᱪᱪᱷᱟ, ᱚᱱᱟ ᱢᱟ ᱡᱟᱦᱟᱸ ᱞᱮᱠᱟᱭᱮᱱ ᱜᱮ᱾ ᱟᱫᱚ ᱟᱯᱮ ᱫᱚᱯᱮ ᱢᱮᱱᱟ, "ᱵᱟᱵᱞᱩ ᱫᱟ, ᱛᱟᱦᱞᱮ ᱪᱮᱫ ᱥᱮᱨᱮᱧ ᱜᱮ ᱯᱚᱨᱤᱵᱚᱨᱛᱚᱱ ᱟᱠᱟᱱᱟ?" ᱵᱟᱝ᱾ ᱦᱟᱲᱟᱢ ᱵᱩᱲᱦᱤ ᱦᱚᱸᱠᱚ ᱯᱚᱨᱤᱵᱚᱨᱛᱚᱱᱚᱜ ᱠᱟᱱ ᱛᱟᱵᱚᱱᱟ᱾ ᱠᱚᱲᱟ ᱠᱩᱲᱤ ᱦᱚᱸᱠᱚ ᱯᱚᱨᱤᱵᱚᱨᱛᱚᱱᱚᱜ ᱠᱟᱱᱟ᱾ ᱱᱮᱛᱟᱨ ᱫᱚ ᱪᱮᱫ ᱞᱮᱠᱟ ᱠᱟᱱᱟ? ᱥᱮᱫᱟᱭ ᱱᱚᱰᱮ ᱡᱟᱦᱟᱸ ᱛᱤᱱᱟᱹᱜ ᱟᱵᱚᱨᱮᱱ ᱵᱟᱵᱟ ᱛᱟᱠᱚ ᱢᱮᱱᱟᱜ ᱟᱠᱟᱫ ᱠᱚ, ᱦᱟᱲᱟᱢᱵᱟ ᱛᱟᱠᱚ ᱢᱮᱱᱟᱜ ᱟᱠᱟᱫ ᱠᱚ, ᱥᱮᱫᱟᱭ ᱫᱚ ᱪᱮᱫ ᱞᱮᱠᱟ ᱠᱚ ᱛᱟᱦᱮᱸ ᱠᱟᱱᱟ, ᱪᱮᱫ ᱞᱮᱠᱟ ᱠᱚ ᱥᱴᱟᱭᱤᱞᱮᱫ ᱛᱟᱦᱮᱸᱫ, ᱧᱮᱞ ᱟᱠᱟᱫ ᱠᱚᱜᱮ ᱜᱮᱭᱟ ᱯᱮ, ᱮᱠᱫᱚᱢ ᱢᱤᱴᱷᱩᱱ ᱪᱚᱠᱨᱚᱵᱚᱨᱛᱤ ᱞᱮᱠᱟ᱾ ᱛᱟᱨ ᱢᱟᱱᱮ ᱪᱮᱫ? ᱦᱚᱴᱚᱜ ᱨᱮ ᱩᱵ ᱠᱚ ᱫᱚᱦᱚ ᱠᱟᱜᱼᱟ ᱱᱚᱛᱮ, ᱟᱨ ᱫᱟᱹᱲ ᱥᱚᱢᱚᱭ ᱡᱟᱛᱮ ᱱᱚᱜᱼᱚ ᱱᱚᱝᱠᱟ ᱞᱟᱲᱟᱜ ᱛᱟᱠᱚ, ᱱᱚᱜᱼᱚ ᱱᱚᱝᱠᱟ᱾ ᱟᱨ ᱱᱮᱛᱟᱨ ᱨᱮᱱ ᱠᱚᱲᱟ ᱪᱮᱫ ᱞᱮᱠᱟ ᱠᱚ ᱥᱴᱟᱭᱤᱞᱚᱜ ᱠᱟᱱᱟ? ᱫᱷᱟᱨᱮ ᱫᱷᱟᱨᱮ ᱛᱮᱫᱚ ᱠᱚ ᱯᱩᱴᱩᱨ ᱠᱟᱜ ᱠᱟᱱᱟ ᱟᱨ ᱛᱟᱞᱟ ᱨᱮᱠᱚ ᱫᱚᱦᱚ ᱠᱟᱜ ᱠᱟᱱᱟ, ᱟᱱᱟᱨᱚᱥ ᱡᱚ ᱞᱮᱠᱟ ᱠᱚ ᱥᱴᱟᱭᱤᱞᱮᱜᱼᱟ᱾ ᱦᱮᱸ ᱪᱮ ᱵᱟᱝ? ᱚᱱᱟ ᱢᱟ ᱠᱚᱲᱟ ᱠᱚᱣᱟᱜ ᱦᱩᱭᱮᱱ, ᱛᱟᱦᱞᱮ ᱠᱩᱲᱤ ᱠᱚ ᱵᱟᱠᱚ ᱵᱚᱫᱚᱞ ᱟᱠᱟᱱᱟ? ᱮᱠᱫᱚᱢ ᱠᱚ ᱵᱚᱫᱚᱞ ᱟᱠᱟᱱᱟ᱾ ᱠᱩᱲᱤ ᱠᱚᱫᱚ ᱪᱮᱫ ᱞᱮᱠᱟ ᱠᱚ ᱵᱚᱫᱚᱞ ᱟᱠᱟᱱᱟ? ᱥᱮᱫᱟᱭ ᱜᱚᱜᱚ ᱛᱟᱠᱚ ᱥᱮ ᱵᱩᱰᱤ ᱜᱚ ᱛᱟᱠᱚ, ᱢᱟᱢᱟ ᱜᱚ ᱛᱟᱠᱚ ᱠᱚ ᱱᱟᱹᱠᱤᱡᱚᱜ ᱠᱟᱱ ᱥᱚᱢᱚᱭ ᱪᱮᱫ ᱞᱮᱠᱟ ᱠᱚ ᱱᱟᱹᱠᱤᱡᱚᱜ ᱠᱟᱱ ᱛᱟᱦᱮᱸᱫ? ᱜᱟᱹᱭ ᱢᱤᱦᱩ ᱦᱚᱯᱚᱱ ᱛᱟᱭᱚᱢ ᱜᱟᱹᱭ ᱢᱤᱦᱩ ᱦᱚᱲᱢᱚᱭ ᱡᱟᱞ ᱥᱟᱯᱷᱟᱣ ᱟᱠᱟᱫ ᱞᱮᱠᱟ᱾ ᱛᱟᱨ ᱢᱟᱱᱮ ᱪᱮᱫ? ᱱᱚᱛᱮᱱᱟᱜ ᱩᱵ ᱡᱚᱛᱚ ᱠᱚ ᱱᱟᱛᱮ ᱠᱟᱜ ᱠᱟᱱ ᱛᱟᱦᱮᱸᱫ᱾ ᱟᱨ ᱱᱮᱛᱟᱨ ᱦᱤᱞᱤ ᱫᱟᱹᱭ ᱛᱟᱠᱚ, ᱢᱟᱹᱭ ᱛᱟᱠᱚ ᱪᱮᱫ ᱞᱮᱠᱟ ᱠᱚ ᱱᱟᱹᱠᱤᱡᱚᱜ ᱠᱟᱱᱟ, ᱪᱮᱫ ᱞᱮᱠᱟ ᱠᱚ ᱪᱤᱨᱩᱱᱚᱜ ᱠᱟᱱᱟ? ᱥᱤᱢ ᱮᱸᱜᱟ ᱵᱚᱦᱚᱜ ᱨᱮ ᱫᱮᱡ ᱠᱟᱛᱮᱫ ᱩᱵ ᱮ ᱯᱟᱥᱠᱟᱣ ᱟᱠᱟᱫ ᱞᱮᱠᱟ᱾ ᱵᱟᱨ ᱜᱟᱱᱰᱟ ᱫᱚᱢ ᱧᱮᱞ ᱛᱟᱠᱚᱣᱟ ᱦᱟᱱᱛᱮ ᱟᱨ ᱵᱟᱨ ᱜᱟᱱᱰᱟ ᱫᱚᱢ ᱧᱮᱞ ᱛᱟᱠᱚᱣᱟ ᱱᱚᱛᱮ᱾ ᱟᱨ ᱢᱤᱫᱴᱮᱱ ᱡᱤᱱᱤᱥ ᱯᱮ ᱞᱚᱠᱠᱷᱚᱭᱟ, ᱚᱱᱟ ᱪᱩᱴᱤᱭᱟᱹ ᱪᱩᱯᱤ ᱞᱮᱠᱟ ᱱᱟᱥᱮᱱᱟᱜ ᱫᱚ ᱱᱚᱜᱼᱚ ᱱᱚᱸᱰᱮ ᱟᱬᱜᱚ ᱠᱚᱜ ᱛᱟᱠᱚᱣᱟ᱾ ᱦᱮᱸ ᱥᱮ ᱵᱟᱝ? ᱦᱳᱭ, ᱦᱳᱭ, ᱦᱳᱭ᱾ ᱟᱫᱚ ᱚᱱᱮ ᱛᱟᱲᱟᱢ ᱥᱚᱢᱚᱭ ᱜᱮ ᱱᱚᱜᱼᱚᱭ, ᱦᱮᱸ, ᱵᱟᱝ ᱫᱚᱠᱚ ᱨᱚᱜ ᱢᱮ, ᱵᱟᱝ ᱫᱚᱠᱚ ᱪᱤᱠᱟᱹ ᱢᱮ, ᱵᱩᱡᱷᱟᱹᱣ ᱵᱟᱢ ᱧᱟᱢᱟ᱾ ᱛᱚᱵᱮ ᱱᱮᱜᱼᱮ ᱱᱮᱛᱟᱨ ᱫᱚ ᱱᱚᱜᱼᱚ ᱱᱚᱝᱠᱟ ᱪᱟᱵᱟᱭᱮᱱ ᱛᱟᱵᱚᱱᱟ᱾ ᱟᱫᱚᱧ ᱢᱮᱱᱫᱟ, ᱴᱷᱤᱠ ᱜᱮᱭᱟ, ᱟᱯᱮ ᱞᱟᱹᱭ ᱯᱮ ᱢᱟ, ᱵᱟᱵᱟ ᱛᱟᱠᱚ ᱡᱚᱠᱷᱚᱱ ᱠᱚ ᱛᱟᱦᱮᱸ ᱠᱟᱱᱟ, ᱢᱮᱱᱫᱚ ᱠᱚᱲᱟ ᱠᱚ ᱛᱟᱦᱮᱸ ᱠᱟᱱᱟ, ᱚᱲᱮᱡ ᱡᱤᱱᱤᱥ ᱫᱚ ᱵᱟᱠᱚ ᱦᱚᱨᱚᱜ ᱮᱫ ᱛᱟᱦᱮᱸᱫ᱾ ᱱᱮᱛᱟᱨ ᱨᱮᱱ ᱠᱚᱲᱟ ᱠᱩᱲᱤ ᱪᱮᱫ ᱠᱚ ᱪᱤᱠᱟᱹ ᱠᱮᱫᱟ? 1000 ᱴᱟᱠᱟ, 1200 ᱴᱟᱠᱟ ᱤᱫᱤ ᱠᱟᱛᱮ ᱫᱚᱠᱟᱱ ᱨᱮᱠᱚ ᱢᱮᱛᱟ ᱠᱚᱣᱟ, "ᱮ ᱫᱚᱠᱟᱱᱤ, ᱟᱢᱟᱠᱮ ছিঁড়া জিন্সটা দেন, জিন্সটা।" ᱚᱲᱮᱡᱟᱜ ᱠᱚ ᱦᱚᱨᱚᱜ ᱮᱫᱟ᱾ ᱚᱠᱟᱨᱮ? ᱥᱮᱭ ᱥᱮᱫᱟᱭ ᱥᱮᱫ ᱜᱮ ᱦᱟᱸᱜ ᱵᱚᱱ ᱪᱟᱞᱟᱜ ᱠᱟᱱᱟ᱾ ᱠᱤ ᱢᱚᱱᱮ ᱦᱩᱭᱩᱜ ᱠᱟᱱᱟ 2050 ᱨᱮᱫᱚ ᱢᱟᱹᱱᱢᱤ ᱫᱚ ᱟᱫᱚ ᱱᱚᱣᱟ ᱠᱚᱫᱚ ᱵᱟᱠᱚ ᱦᱚᱨᱚᱜᱟ, ᱢᱩᱪᱟᱹᱫ ᱨᱮ ᱥᱟᱠᱟᱢ ᱜᱮᱠᱚ ᱦᱟᱸᱜ ᱠᱚ ᱵᱟᱸᱫᱮᱭᱟ᱾ ᱤᱛᱤᱦᱟᱥ ᱥᱟᱹᱠᱷᱤ ᱢᱮᱱᱟᱭ ᱟᱠᱟᱫᱮᱭᱟ ᱥᱮ ᱞᱟᱦᱟ ᱛᱮᱫᱚ ᱱᱚᱝᱠᱟ ᱜᱮ ᱛᱟᱦᱮᱸ ᱠᱟᱱ ᱛᱟᱵᱚᱱᱟ᱾ ᱚᱱᱟᱛᱤᱧ ᱢᱮᱱᱟ, ᱥᱟᱹᱲᱤ ᱵᱟᱸᱫᱮ ᱠᱚ ᱦᱤᱲᱤᱧᱮᱫ ᱠᱩᱲᱤ, ᱦᱤᱲᱤᱧᱮᱫᱼᱟ ᱠᱚ ᱫᱚᱝ, ᱟᱨ ᱡᱤᱱᱥ ᱯᱮᱱᱴ ᱠᱚ ᱦᱚᱨᱚᱜ ᱠᱟᱛᱮᱫ ᱮᱴᱟᱜ ᱜᱮᱛᱟ ᱠᱚ ᱰᱷᱚᱝ᱾ ᱦᱮᱸ ᱥᱮ ᱵᱟᱝ? ᱦᱳᱭ, ᱦᱳᱭ᱾ ᱵᱩᱰᱤ ᱜᱚ ᱛᱟᱠᱚ ᱫᱚ, ᱜᱚᱜᱚ ᱛᱟᱠᱚ ᱫᱚ ᱡᱤᱱᱥ ᱫᱚ ᱵᱟᱠᱚ ᱦᱚᱨᱚᱜ ᱠᱟᱫᱟ, ᱱᱮᱛᱟᱨ ᱠᱩᱲᱤ ᱠᱚ ᱦᱚᱨᱚᱜ ᱮᱫᱟ᱾ ᱢᱮᱱᱟᱠᱚ, ᱥᱟᱹᱲᱤ ᱵᱟᱸᱫᱮ ᱠᱚ ᱦᱤᱲᱤᱧᱮᱫ ᱠᱩᱲᱤ, ᱦᱤᱲᱤᱧᱮᱫᱼᱟ ᱠᱚ ᱫᱚᱝ, ᱟᱨ ᱡᱤᱱᱥ ᱯᱮᱱᱴ ᱠᱚ ᱦᱚᱨᱚᱜ ᱠᱟᱛᱮᱫ ᱮᱴᱟᱜ ᱜᱮᱛᱟ ᱠᱚ ᱰᱷᱚᱝ᱾ ᱟᱨ ᱡᱟᱦᱟᱸ ᱛᱤᱱᱟᱹᱜ ᱜᱮ ᱠᱩᱲᱤ ᱩᱫᱩᱜ ᱯᱮ ᱥᱮ ᱡᱤᱱᱥ ᱯᱮᱱᱴ ᱛᱮ ᱰᱷᱚᱝ, ᱵᱟᱯᱞᱟ ᱠᱟᱛᱮᱫ ᱡᱟᱶᱟᱭ ᱚᱲᱟᱜ ᱨᱮ ᱦᱩᱭᱩᱜ ᱛᱟᱯᱮᱭᱟ ᱪᱩᱞᱦᱟᱹ ᱚᱝ, ᱦᱩᱭᱩᱜ ᱛᱟᱯᱮᱭᱟ ᱪᱩᱞᱦᱟᱹ ᱚᱝ᱾ ᱦᱮᱸ ᱪᱮ? ᱟᱫᱚ ᱟᱹᱰᱤ, ᱟᱪᱪᱷᱟ, ᱟᱯᱮ ᱥᱮᱫ ᱤᱧ ᱞᱟᱹᱭᱮᱫ ᱠᱷᱟᱱ ᱟᱹᱰᱤ ᱢᱚᱡᱽ ᱵᱟᱭᱟ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚ ᱱᱚᱝᱠᱟ ᱜᱮ ᱠᱟᱛᱷᱟ ᱠᱟᱛᱷᱟ ᱛᱮ ᱫᱮᱞᱟ ᱵᱟᱹᱭ ᱵᱟᱹᱭ ᱛᱮ ᱟᱫᱚ ᱢᱟᱲᱟᱝ ᱥᱮᱫ ᱤᱧ ᱤᱫᱤᱭ ᱛᱟᱵᱚᱱᱟ, ᱦᱮᱸ ᱥᱮ? ᱟᱫᱚ ᱚᱱᱟᱛᱮ ᱢᱩᱪᱟᱹᱫ ᱨᱮᱫᱚ ᱱᱤᱭᱟᱹ ᱜᱤᱧ ᱢᱮᱱᱟ, ᱢᱮᱨᱚᱢ ᱪᱩᱯᱤ ᱦᱩᱰᱤᱧ ᱜᱮᱭᱟ, ᱥᱮᱛᱟ ᱪᱩᱯᱤ ᱵᱟᱸᱠᱟ, ᱟᱨ ᱱᱮᱛᱟᱨ ᱠᱚᱲᱟ ᱠᱩᱲᱤ ᱫᱩᱞᱟᱹᱲ ᱧᱮᱞ ᱯᱮ ᱚᱠᱟ ᱞᱮᱠᱟ᱾ ᱥᱟᱭᱠᱮᱞ ᱨᱮᱱᱟᱝ ᱵᱟᱨᱭᱟ ᱪᱟᱠᱟ, ᱵᱷᱮᱱ ᱨᱮᱱᱟᱜ ᱛᱤᱱ, ᱛᱚᱵᱮ ᱵᱟᱹᱦᱩ ᱡᱟᱞᱟᱛᱮ ᱫᱟᱫᱟ ᱛᱟᱠᱚᱣᱟᱜ ᱡᱤᱵᱚᱱ ᱠᱮᱨᱳᱥᱤᱱ᱾ ᱯᱳᱞᱴᱨᱤ ᱥᱤᱢ ᱫᱟᱢ ᱫᱚ ᱠᱚᱢ ᱜᱮᱭᱟ, ᱫᱮᱥᱤ ᱠᱷᱟᱱ ᱫᱚ ᱵᱮᱥᱤ, ᱥᱟᱭᱟ ᱥᱟᱹᱲᱤᱢ ᱠᱤᱨᱤᱧ ᱟᱠᱚ ᱠᱷᱟᱱ ᱵᱟᱹᱦᱩ ᱫᱚᱠᱚ ᱠᱩᱥᱤ᱾ ᱚᱱᱟ ᱫᱚᱠᱚ ᱢᱮᱱᱟ, ᱯᱩᱥᱤ ᱫᱚᱠᱚ ᱨᱟᱜᱟ ᱢᱤᱭᱩ ᱢᱤᱭᱩ, ᱥᱮᱛᱟ ᱫᱚᱠᱚ ᱵᱷᱩᱜᱟ᱾ ᱟᱨ ᱱᱮᱛᱟᱨ ᱵᱟᱹᱦᱩ ᱠᱩᱲᱤᱭᱟᱜ ᱥᱚᱵᱷᱟᱵ ᱠᱟᱱ, ᱱᱤᱡᱮ ᱡᱟᱶᱟᱭᱟᱜ ᱟᱱᱰᱟᱨ ᱯᱮᱱ ᱯᱚᱠᱮᱴ ᱦᱚᱸᱠᱚ ᱥᱩᱜᱟ᱾ ᱦᱮᱸ ᱪᱮ? ᱚᱱᱟ ᱫᱚᱠᱚ ᱢᱮᱱᱟ, ᱵᱤᱧ ᱫᱚᱠᱚ ᱜᱮᱜᱮᱨᱟ ᱡᱟᱸᱜᱟ ᱨᱮ, ᱥᱤᱠᱲᱤᱡ ᱫᱚᱠᱚ ᱜᱮᱜᱮᱨᱟ ᱡᱚᱦᱟ ᱨᱮ, ᱠᱚᱞ ᱵᱟᱝ ᱠᱟᱛᱮᱫ ᱢᱤᱥ ᱠᱚᱞ ᱞᱟᱹᱜᱤᱫ ᱠᱩᱲᱤ ᱜᱮᱠᱚ ᱛᱟᱦᱮᱱᱟ ᱞᱟᱦᱟ ᱨᱮ᱾ ᱟᱫᱚ ᱱᱚᱜᱼᱚᱭ ᱡᱮ ᱯᱮ ᱢᱮᱱᱟ, ᱥᱩᱜ ᱥᱚᱢᱚᱭ ᱫᱚᱯᱮ ᱦᱳᱭ ᱟᱹᱫᱤᱧᱟ, ᱠᱟᱛᱷᱟ ᱫᱚ ᱱᱚᱣᱟ ᱫᱚ ᱦᱤᱞᱤ ᱫᱟᱹᱭ ᱛᱟᱠᱚᱣᱟᱜ ᱫᱳᱥ ᱫᱚ ᱵᱟᱝ ᱠᱟᱱᱟ, ᱠᱚᱲᱟ ᱠᱚᱣᱟᱜ ᱜᱮ ᱫᱳᱥ ᱠᱟᱱ ᱛᱟᱵᱚᱱᱟ᱾ ᱪᱮᱫᱟᱜ ᱥᱮ ᱱᱮᱛᱟᱨ ᱫᱚ ᱵᱟᱹᱲᱛᱤ ᱵᱚᱱ ᱨᱟᱹᱥᱠᱟᱹ ᱨᱟᱥᱟ ᱵᱚᱱ ᱧᱩᱭᱮᱫᱼᱟ᱾ ᱟᱫᱚ ᱚᱱᱟ ᱡᱟᱛᱮ ᱴᱟᱠᱟ ᱦᱟᱸᱰᱮ ᱱᱟᱰᱮ ᱵᱟᱵᱚᱱ ᱠᱷᱚᱨᱪᱟᱭ, ᱚᱱᱟ ᱦᱚᱛᱮᱡ ᱛᱮᱠᱚ ᱥᱩᱠ ᱛᱟᱵᱚᱱᱟ, ᱦᱮᱸ ᱪᱮ? ᱤᱧᱟᱹᱜ ᱠᱟᱛᱷᱟ ᱫᱚ ᱢᱤᱫ ᱞᱩᱛᱩᱨ ᱛᱮ ᱵᱷᱚᱨᱟᱣ ᱯᱮ, ᱢᱤᱫ ᱞᱩᱛᱩᱨ ᱛᱮ ᱩᱰᱩᱠ ᱠᱟᱜ ᱯᱮ, ᱦᱮᱸ ᱪᱮ? ᱚᱠᱚᱭ ᱜᱮ ᱵᱷᱤᱛᱨᱤ ᱥᱮᱫ ᱫᱚ ᱟᱞᱚᱯᱮ ᱵᱷᱚᱨᱟᱣᱟ, ᱵᱟᱠᱷᱟᱡ ᱫᱚ ᱵᱟᱵᱟᱫ ᱯᱮᱭᱟ, ᱨᱟᱹᱜᱤᱣᱤᱧᱟ ᱯᱮ, ᱦᱮᱸ ᱪᱮ? ᱠᱚᱢᱮᱰᱤ ᱫᱚ ᱠᱚᱢᱮᱰᱤ ᱞᱮᱠᱟ ᱠᱟᱱ ᱛᱟᱵᱚᱱᱟ, ᱦᱮᱸ ᱥᱮ? ᱚᱱᱟ ᱦᱚᱛᱮᱡ ᱛᱮ ᱱᱚᱰᱮ ᱜᱮ ᱟᱸᱡᱚᱢ ᱯᱮ, ᱚᱲᱟᱜ ᱨᱮᱫᱚ ᱦᱤᱲᱤᱧ ᱛᱟᱵᱚᱱ ᱯᱮ, ᱵᱟᱠᱷᱟᱱ ᱫᱚᱯᱮ ᱢᱮᱱᱟ, "ᱱᱩᱭ ᱵᱟᱨᱚ ᱵᱤᱫᱷᱩᱣᱟᱹ ᱫᱚ ᱱᱟ ᱪᱮᱫ ᱠᱚᱪᱚᱭ ᱢᱮᱛᱟ ᱞᱮ ᱠᱟᱱᱟ᱾" ᱵᱟᱨᱚ ᱵᱤᱫᱷᱩᱣᱟᱹ ᱫᱚ ᱵᱟᱝ, ᱡᱟᱦᱟᱸ ᱪᱟᱞᱟᱜ ᱠᱟᱱᱟ ᱚᱱᱟᱜᱤᱧ ᱞᱟᱹᱭ ᱛᱟᱵᱚᱱᱟ ᱱᱮᱛᱟᱨ ᱫᱚ᱾ ᱦᱮᱸ ᱪᱮ? ᱢᱮᱱᱟᱠᱚ, ᱯᱩᱭᱞᱩ ᱯᱩᱭᱞᱩ ᱧᱟᱯᱟᱢ ᱨᱚᱯᱚᱲ ᱠᱟᱛᱷᱟ ᱜᱮ ᱵᱟᱝ ᱡᱩᱛᱩᱜᱼᱟ, ᱵᱮᱲᱟᱭ ᱦᱟᱹᱥᱩᱨ ᱞᱮᱱᱠᱷᱟᱱ ᱵᱟᱹᱭ ᱵᱟᱹᱭ ᱛᱮ ᱧᱩᱛᱩᱜᱼᱟ᱾ ᱟᱨ ᱱᱮᱛᱟᱨ ᱵᱟᱹᱵᱩ ᱢᱟᱹᱭ ᱛᱟᱠᱚᱣᱟᱜ ᱮᱱᱮᱡ, ᱞᱚᱦᱚᱫ ᱠᱷᱮᱛ ᱨᱮᱠᱚ ᱮᱱᱮᱡ ᱞᱮᱠᱷᱟᱱ ᱵᱤᱱᱟᱹ ᱥᱤ ᱛᱮ ᱨᱚᱦᱚᱭ ᱦᱚᱸ ᱡᱩᱛᱩᱜᱼᱟ᱾ ᱦᱮᱸ ᱪᱮ ᱵᱟᱝ? ᱱᱮᱛᱟᱨ ᱫᱚ ᱱᱚᱜᱼᱚ ᱱᱚᱝᱠᱟᱱᱟᱜ ᱮᱱᱮᱡ ᱫᱚ ᱵᱟᱹᱱᱩᱜ ᱟᱠᱟᱫᱟ᱾ ᱱᱟᱜᱼᱟ ᱱᱟᱝᱠᱟ ᱠᱟᱠᱲᱟ ᱞᱮᱠᱟ ᱠᱚ ᱥᱟᱵ ᱮᱱ ᱜᱮ ᱱᱚᱜᱼᱚᱭ, ᱟᱨ ᱦᱤᱞᱟᱹᱜ ᱯᱮ ᱧᱮᱞ ᱛᱟᱠᱚᱣᱟ ᱱᱚᱜᱼᱚᱭ, ᱱᱚᱜᱼᱚᱭ ᱢᱟ᱾ ᱪᱮᱫ ᱞᱮᱠᱟ ᱧᱮᱞᱚᱜ ᱠᱟᱱᱟ? ᱢᱚᱱᱮ ᱦᱩᱭᱩᱜ ᱠᱟᱱᱟ ᱱᱚᱛᱮ ᱨᱮ 5 ᱠᱮᱡᱤ ᱤᱡ ᱞᱟᱴᱷᱟᱣ ᱟᱠᱟᱱ ᱛᱤᱧᱟ᱾ ᱮᱱᱮᱡ ᱞᱟᱠᱚ ᱞᱮᱯᱲᱟᱭᱮᱜᱼᱟ᱾ ᱟᱫᱚᱧ ᱢᱮᱱᱫᱟ, ᱯᱚᱨᱤᱵᱚᱨᱛᱚᱱᱚᱜ ᱛᱟᱵᱚᱱ ᱯᱮ, ᱢᱮᱱᱠᱷᱟᱱ ᱩᱱᱟᱹᱜ ᱫᱚ ᱵᱟᱝ᱾ ᱦᱮᱸ ᱪᱮ? ᱛᱚᱵᱮ ᱴᱷᱤᱠ ᱜᱮᱭᱟ, ᱱᱚᱣᱟ ᱠᱷᱚᱱ ᱵᱟᱹᱲᱛᱤᱧ ᱞᱟᱹᱭ ᱞᱮᱠᱷᱟᱱ ᱫᱚ ᱦᱟᱲᱦᱟᱫᱚᱜᱼᱟ ᱪᱟᱹᱴᱱᱤ ᱫᱚ᱾ ᱚᱱᱟ ᱦᱚᱛᱮᱡ ᱛᱤᱧ ᱠᱚᱢ ᱠᱮᱫ ᱛᱟᱵᱚᱱᱟ, ᱥᱴᱚᱯ ᱠᱮᱫ ᱛᱟᱵᱚᱱᱟ᱾ ᱱᱤᱛᱚᱜ ᱫᱚ ᱟᱨᱦᱚᱸ ᱥᱮᱨᱮᱧ ᱥᱮᱫ ᱵᱚᱱ ᱞᱟᱦᱟ ᱞᱮᱱ ᱜᱮ᱾ ᱦᱮᱸ ᱪᱮ? ᱟᱫᱚ ᱫᱟᱫᱟᱧ ᱵᱟᱲᱟᱭ ᱜᱮᱭᱟ, ᱟᱫᱚ ᱛᱟᱞᱟᱨᱮ ᱡᱩᱫᱤ ᱯᱮ ᱦᱳᱭ ᱦᱳᱭᱧᱟ, ᱚᱱᱮ ᱚᱱᱟ ᱜᱮ ᱵᱟᱹᱲᱤᱡᱼᱟ᱾ ᱦᱮᱸ ᱥᱮ? ᱵᱟᱲᱟᱭ ᱜᱤᱭᱟᱹᱧ ᱛᱤᱱᱟᱹᱜ ᱠᱷᱚᱱ ᱪᱟᱞᱟᱜᱼᱟ᱾ ᱦᱮᱸ ᱪᱮ? ᱟᱨ ᱢᱤᱫᱴᱮᱱ ᱡᱤᱱᱤᱥᱤᱧ ᱞᱟᱹᱭ ᱦᱚᱴᱚ ᱠᱟᱜ ᱠᱟᱱᱟ, ᱡᱮᱦᱮᱛᱩ ᱯᱨᱳᱜᱨᱟᱢ ᱫᱮᱨᱤ ᱠᱟᱛᱮ ᱞᱮ ᱮᱦᱚᱵ ᱟᱠᱟᱫᱟ, ᱛᱤᱱᱟᱹᱜ ᱠᱷᱚᱱ ᱵᱮᱲᱟ ᱵᱟᱭ ᱨᱟᱠᱟᱵᱚᱜ ᱛᱟᱵᱚᱱᱟ, ᱩᱱᱟᱹᱜ ᱠᱷᱚᱱ ᱯᱨᱳᱜᱨᱟᱢ ᱫᱚ ᱵᱟᱹᱧ ᱢᱩᱪᱟᱹᱫ ᱛᱟᱵᱚᱱᱟ᱾ ᱦᱮᱸ ᱪᱮ? ᱛᱚᱵᱮ ᱟᱨ ᱢᱤᱫᱴᱮᱱ, ᱢᱟᱱᱮ ᱵᱮᱲᱟ ᱨᱟᱠᱟᱵ ᱢᱟᱱᱮ ᱱᱤᱭᱟᱹ ᱫᱚ ᱵᱟᱝ ᱠᱟᱱᱟ, ᱯᱟᱥᱮᱡ ᱜᱟᱯᱟ ᱥᱮᱛᱟᱜ ᱮ ᱨᱤᱢᱤᱞ ᱠᱮᱫ, ᱵᱟᱭ ᱨᱟᱠᱟᱵ ᱮᱱ, ᱛᱟᱦᱞᱮ ᱛᱚ ᱜᱚᱴᱟ ᱫᱤᱱ ᱯᱮ ᱯᱨᱳᱜᱨᱟᱢ ᱦᱚᱪᱚ ᱞᱮᱭᱟ᱾ ᱚᱱᱠᱟ ᱫᱚ ᱵᱟᱝ, ᱛᱤᱱᱟᱹᱜ ᱜᱷᱟᱹᱲᱤᱡ ᱥᱚᱢᱚᱭ ᱠᱟᱱ ᱛᱟᱵᱚᱱᱟ ᱩᱱᱟᱹᱜ ᱜᱷᱟᱹᱲᱤᱡ ᱜᱮ, ᱴᱷᱤᱠ ᱜᱮᱭᱟ, ᱥᱤᱥᱴᱮᱢ ᱨᱮᱱᱟᱜ᱾ ᱛᱚᱵᱮ ᱫᱮᱞᱟ ᱱᱤᱛᱚᱜ ᱫᱚ ᱥᱮᱨᱮᱧ ᱥᱮᱫ ᱵᱚᱱ ᱞᱟᱦᱟᱜᱼᱟ᱾ ᱟᱫᱚ ᱡᱟᱦᱟᱸ ᱛᱤᱱᱟᱹᱜ ᱟᱵᱚᱨᱮᱱ ᱢᱟᱹᱫᱟᱹᱲᱤᱭᱟᱹ ᱵᱟᱹᱵᱩ ᱛᱟᱠᱚ, ᱫᱟᱫᱟ ᱛᱟᱠᱚ ᱢᱮᱱᱟᱜ ᱟᱠᱟᱫ ᱯᱮ, ᱫᱮᱞᱟ ᱵᱟᱹᱭ ᱵᱟᱹᱭ ᱛᱮ ᱥᱴᱮᱡᱽ ᱛᱮ ᱦᱤᱡᱩᱜ ᱛᱟᱵᱚᱱ ᱯᱮ᱾ ᱟᱨ ᱟᱹᱰᱤ ᱫᱩᱠ ᱨᱮᱱᱟᱜ ᱠᱟᱛᱷᱟ, ᱛᱮᱦᱮᱧ ᱫᱚ ᱦᱟᱸᱜ ᱰᱮᱱᱥᱟᱨ ᱵᱟᱹᱱᱩᱜ ᱟᱠᱟᱫ ᱠᱚ ᱛᱟᱵᱚᱱᱟ, ᱴᱷᱤᱠ ᱜᱮᱭᱟ ᱪᱮ? ᱛᱚᱵᱮ ᱡᱟᱭ ᱵᱟᱦᱳᱠ, ᱫᱮᱞᱟ ᱵᱟᱹᱲᱛᱤ ᱦᱟᱸᱜ ᱥᱮᱨᱮᱧ ᱥᱮᱫ ᱜᱮ ᱦᱩᱭᱩᱜ ᱛᱟᱵᱚᱱᱟ, ᱚᱱᱟ ᱦᱚᱛᱮᱡ ᱛᱮ ᱟᱫᱚ ᱢᱟᱹᱫᱟᱹᱲᱤᱭᱟᱹ ᱠᱚᱜᱮᱧ ᱟᱹᱜᱩᱭᱮᱫ ᱠᱚ ᱛᱟᱵᱚᱱᱟ᱾ ᱛᱚ ᱢᱟᱪᱷᱩᱠᱲᱟ ᱵᱮᱱᱰ ᱨᱮᱱ ᱢᱟ ᱡᱟᱦᱟᱸ ᱛᱤᱱᱟᱹᱜ ᱢᱟᱹᱫᱟᱹᱲᱤᱭᱟᱹ ᱵᱟᱹᱵᱩ ᱛᱟᱠᱚ ᱢᱮᱱᱟᱜ ᱟᱠᱟᱫ ᱯᱮᱭᱟ, ᱫᱮᱞᱟ ᱥᱴᱮᱡᱽ ᱛᱮ ᱦᱤᱡᱩᱜ ᱛᱟᱵᱚᱱ ᱯᱮ᱾ ᱵᱟᱹᱭ ᱵᱟᱹᱭ ᱛᱮ ᱟᱫᱚ ᱥᱮᱨᱮᱧ ᱥᱮᱫ ᱵᱚᱱ ᱪᱟᱞᱟᱜᱼᱟ᱾ ᱟᱹᱰᱤ ᱜᱷᱟᱹᱲᱤᱡ ᱵᱟᱲᱟᱭ ᱜᱤᱭᱟᱹᱧ ᱨᱚᱲ ᱦᱚᱸ ᱥᱟᱵᱟᱜᱚᱜ ᱛᱤᱧᱟ᱾ ᱴᱷᱤᱠ, ᱥᱟᱭᱨᱤ? ᱟᱨ ᱢᱤᱫᱴᱮᱱ, ᱪᱚᱞᱚ ᱚᱱᱟ ᱫᱚ ᱟᱯᱮ ᱠᱚ ᱵᱟᱠᱷᱨᱟ, ᱴᱷᱤᱠ ᱜᱮᱭᱟ ᱪᱮ? ᱢᱮᱱᱟᱠᱚ ᱥᱠᱩᱞ ᱠᱩᱲᱤ ᱠᱚ ᱠᱷᱚᱡᱚᱜ ᱠᱟᱱᱟ ᱮᱠᱷᱮᱱ ᱠᱚᱞᱮᱡᱽ ᱠᱚᱲᱟ, ᱛᱚᱵᱮ ᱠᱚᱞᱮᱡᱽ ᱠᱩᱲᱤ ᱫᱚᱠᱚ ᱠᱷᱚᱡᱚᱜ ᱠᱟᱱᱟ ᱮᱠᱷᱮᱱ ᱪᱟᱹᱠᱨᱤ ᱠᱚᱲᱟ᱾ ᱥᱠᱩᱞ ᱠᱩᱲᱤ ᱠᱚ ᱠᱷᱚᱡᱚᱜ ᱠᱟᱱᱟ ᱮᱠᱷᱮᱱ ᱠᱚᱞᱮᱡᱽ ᱠᱚᱲᱟ, ᱛᱚᱵᱮ ᱠᱚᱞᱮᱡᱽ ᱠᱩᱲᱤ ᱫᱚᱠᱚ ᱠᱷᱚᱡᱚᱜ ᱠᱟᱱᱟ ᱮᱠᱷᱮᱱ ᱪᱟᱹᱠᱨᱤ ᱠᱚᱲᱟ᱾ ᱡᱟᱦᱟᱸ ᱥᱮᱫ ᱜᱮᱢ ᱧᱮᱞ ᱠᱚᱣᱟ ᱱᱮᱛᱟᱨ ᱫᱚ ᱫᱟᱬᱟᱱᱟᱠᱚ ᱡᱚᱲᱟ ᱡᱚᱲᱟ᱾ ᱩᱱᱠᱩ ᱧᱮᱞᱛᱮ ᱰᱟᱺᱜᱩᱣᱟᱹ ᱠᱚᱲᱟ ᱵᱟᱹᱲᱤᱡᱚᱜ ᱛᱟᱠᱚ ᱢᱚᱱᱮ ᱡᱤᱣᱤ, ᱚᱱᱟ ᱛᱮᱜᱮ ᱛᱚ ᱰᱟᱺᱜᱩᱣᱟᱹ ᱠᱚᱲᱟ ᱵᱟᱠᱷᱨᱟ ᱫᱚᱠᱚ ᱪᱷᱟᱨᱮᱡᱚᱜ ᱠᱟᱱᱟ ᱮᱠᱷᱮᱱ ᱪᱷᱟᱹᱰᱣᱤ ᱠᱩᱲᱤ᱾ ᱦᱮᱸ ᱪᱮ? ᱦᱳᱭ᱾ ᱛᱚᱵᱮ ᱡᱟᱭ ᱵᱟᱦᱳᱠ, ᱫᱮᱞᱟ ᱟᱵᱚᱨᱮᱱ ᱢᱟᱹᱫᱟᱹᱲᱤᱭᱟᱹ ᱵᱟᱹᱵᱩ ᱛᱟᱠᱚ ᱦᱚᱸ ᱵᱟᱹᱭ ᱵᱟᱹᱭ ᱛᱮᱠᱚ ᱥᱮᱴᱮᱨᱮᱱ ᱛᱟᱵᱚᱱᱟ᱾ ᱦᱮᱸ ᱪᱮ? ᱟᱪᱪᱷᱟ, ᱱᱚᱝᱠᱟᱱᱟᱜ ᱫᱚ ᱜᱟᱱᱚᱜ ᱜᱮᱭᱟ ᱛᱚ? ᱦᱳᱭ, ᱦᱳᱭ᱾ ᱟᱵᱚ ᱮᱞᱟᱠᱟ ᱨᱮᱱ ᱠᱚᱲᱟ ᱠᱟᱹᱱᱟᱹᱧ, ᱱᱚᱰᱮ ᱦᱮᱡ ᱠᱟᱛᱮ ᱠᱚ ᱨᱚᱲᱤᱧ ᱵᱚᱛᱚᱨᱚᱜ ᱠᱟᱱᱟ, ᱦᱟᱱᱛᱮᱱᱟᱜ ᱤᱧ ᱦᱮᱣᱟ ᱜᱮᱛᱟ ᱵᱚᱱᱟ ᱥᱮ᱾ ᱦᱮᱸ ᱥᱮ? ᱟᱫᱚ ᱡᱟᱭ ᱵᱟᱦᱳᱠ, ᱢᱚᱱᱮ ᱦᱩᱭᱩᱜᱼᱟ ᱢᱟᱱᱮ ᱱᱚᱰᱮ ᱠᱷᱚᱱ ᱵᱟᱲᱮᱰᱤ ᱫᱚ ᱛᱤᱱᱟᱹᱜ ᱥᱟᱺᱜᱤᱧᱟ? ᱥᱩᱨ ᱜᱮᱭᱟ ᱛᱚ, ᱦᱮᱸ ᱥᱮ ᱵᱟᱝ? ᱡᱚᱠᱷᱚᱱ ᱛᱚᱠᱷᱚᱱ ᱵᱚᱱ ᱧᱟᱯᱟᱢ ᱠᱚᱜᱼᱟ ᱡᱩᱫᱤᱧ ᱛᱟᱦᱮᱸ ᱠᱚᱜᱼᱟ᱾ ᱟᱫᱚ ᱴᱷᱤᱠ ᱜᱮᱭᱟ, ᱫᱮᱞᱟ, ᱵᱟᱦᱨᱮ ᱨᱮᱱ ᱫᱚ ᱵᱟᱝ, ᱟᱛᱩ ᱨᱮᱱ ᱠᱚᱲᱟ ᱜᱮ ᱢᱚᱱᱮᱧ ᱯᱮ ᱛᱮᱦᱮᱧ ᱫᱚ, ᱦᱮᱸ ᱥᱮ? ᱛᱚᱵᱮ ᱪᱚᱞᱚ, ᱵᱟᱹᱲᱛᱤ ᱫᱚ ᱟᱫᱚ ᱵᱟᱹᱧ ᱨᱚᱲ ᱛᱟᱵᱚᱱᱟ, ᱟᱨᱤᱧ ᱨᱚᱲ ᱞᱮᱠᱷᱟᱱ ᱱᱤᱛᱚᱜ ᱫᱚ ᱦᱟᱸᱜ ᱥᱟᱵᱟᱜᱚᱜᱼᱟ, ᱚᱱᱟ ᱦᱚᱛᱮᱡ ᱛᱮ ᱥᱤᱵᱤᱞ ᱥᱮᱫ ᱤᱧ ᱪᱟᱞᱟᱜ ᱠᱟᱱᱟ, ᱢᱮᱱᱫᱚ ᱥᱮᱨᱮᱧ ᱥᱮᱫ ᱵᱟᱹᱭ ᱵᱟᱹᱭ ᱛᱮᱵᱚᱱ ᱞᱟᱦᱟᱜᱼᱟ᱾ ᱟᱨ ᱟᱞᱮ ᱱᱚᱣᱟ ᱢᱟᱪᱩᱠᱚᱲᱟ ᱢᱤᱣᱡᱤᱠ ᱵᱮᱱᱰ ᱯᱟᱦᱴᱟ ᱥᱮᱱ ᱠᱷᱚᱱ ᱱᱤᱛᱚᱜ ᱫᱚ ᱟᱯᱮ ᱠᱚ ᱛᱟᱞᱟᱛᱤᱧ ᱟᱹᱜᱩᱭᱮ ᱠᱟᱱ ᱛᱟᱵᱚᱱ ᱩᱱᱤ ᱥᱮᱨᱮᱧ ᱥᱤᱠᱟᱹᱨᱤᱭᱟᱹ, ᱥᱮᱨᱮᱧ ᱯᱟᱹᱨᱩᱠᱷᱤᱭᱟᱹ ᱠᱚᱲᱟ ᱜᱮ᱾ ᱜᱮᱥ ᱛᱟᱵᱚᱱ ᱯᱮ ᱚᱠᱚᱭᱤᱧ ᱟᱹᱜᱩᱭᱮ ᱠᱟᱱᱟ? ᱵᱟᱝᱜᱮ, ᱛᱟᱭᱚᱢ ᱟᱠᱟᱫᱮᱭᱟᱹᱧ ᱩᱱᱤ ᱫᱚ᱾ ᱛᱚ ᱫᱮᱞᱟ,